ᱛᱟᱢ ᱠᱩᱲᱤ ᱱᱩᱱᱟᱹᱜ ᱪᱮᱦᱨᱟ᱾ ᱠᱷᱟᱴᱚ ᱦᱚᱨᱟᱥᱤ ᱡᱷᱤᱞᱢᱤᱞ ᱡᱩᱞᱩᱜ ᱯᱟᱜᱽᱨᱟ᱾ ᱚᱠᱟᱨᱮᱱ ᱠᱟᱱᱟᱢ ᱠᱩᱲᱤ ᱱᱩᱱᱟᱹᱜ ᱪᱮᱦᱨᱟ? ᱚᱠᱟᱨᱮᱱ ᱠᱟᱱᱟᱢ ᱠᱩᱲᱤ? ᱧᱮᱞ ᱠᱟᱛᱮ ᱠᱚ ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱭᱟ ᱛᱟᱦᱮᱸ ᱞᱮᱱᱟ ᱭᱟᱨ᱾ ᱡᱩᱨᱤ ᱱᱟᱢᱵᱟᱨ 1, ᱡᱟᱦᱟᱸᱭ ᱨᱮᱱ ᱡᱩᱨᱤ ᱢᱮᱱᱟᱜ ᱠᱚ ᱛᱟᱯᱮᱭᱟ ᱭᱟ ᱯᱷᱤᱨ ᱵᱟᱹᱦᱩ ᱠᱩᱲᱤ ᱠᱚ ᱦᱮᱱᱟᱜ ᱠᱚ, ᱛᱚ ᱮᱠ ᱱᱟᱢᱵᱟᱨ ᱦᱮᱱᱟᱜ ᱠᱚ ᱛᱟᱯᱮᱭᱟ, ᱚᱸᱰᱮ ᱠᱚ ᱢᱮᱱ ᱞᱮᱠᱟ ᱮᱠ ᱱᱟᱢᱵᱟᱨ, ᱫᱩᱭ ᱱᱟᱢᱵᱟᱨ ᱡᱟᱦᱟᱸᱭ ᱠᱟᱹᱢᱤ ᱠᱷᱟᱡ, ᱛᱚ ᱮᱠ ᱱᱟᱢᱵᱟᱨ ᱡᱟᱹᱱᱤᱡ ᱢᱚᱡᱽ ᱜᱮ ᱛᱟᱢᱟ ᱭᱟ ᱫᱩ ᱱᱟᱢᱵᱟᱨ ᱭᱟ ᱯᱷᱤᱨ ᱡᱟᱦᱟᱱᱟᱜ ᱜᱮᱢ ᱢᱮᱱ ᱫᱟᱲᱮᱭᱟᱜᱼᱟ, ᱞᱮᱠᱤᱱ ᱱᱟᱯᱟᱭ ᱜᱮ ᱱᱤᱭᱟᱹ ᱵᱷᱤᱰᱤᱭᱳ ᱨᱮᱱᱟᱜ ᱥᱮᱨᱮᱧ᱾ ᱟᱨ ᱜᱟᱛᱮ ᱠᱚ, ᱚᱱᱠᱟ ᱜᱮ ᱱᱟᱯᱟᱭ ᱱᱟᱯᱟᱭ ᱮᱞᱵᱟᱢ ᱵᱷᱤᱰᱤᱭᱳ ᱥᱮᱨᱮᱧ ᱧᱮᱞᱮᱫ ᱯᱮᱭᱟ, ᱯᱨᱳᱢᱳ ᱨᱮᱱᱟᱜ ᱯᱩᱨᱟᱹ ᱵᱷᱤᱰᱤᱭᱳ ᱧᱮᱞ ᱥᱟᱱᱟᱭᱮᱫ ᱯᱮᱭᱟ, ᱛᱚ ᱯᱞᱤᱡᱽ ᱤᱧᱟᱹᱜ ᱪᱮᱱᱮᱞ ᱡᱟᱹᱨᱩᱲ ᱯᱮ ᱥᱟᱵᱥᱠᱨᱟᱭᱤᱵ ᱟᱨ ᱥᱟᱶᱛᱮ ᱱᱤᱭᱟᱹ ᱵᱷᱤᱰᱤᱭᱳ ᱯᱮ ᱥᱮᱭᱟᱨᱟ ᱟᱨ ᱤᱧᱟᱹᱜ ᱵᱷᱤᱰᱤᱭᱳ ᱯᱮ ᱥᱮᱭᱟᱨᱟ᱾ ᱟᱨ ᱱᱤᱭᱟᱹ ᱵᱷᱤᱰᱤᱭᱳ ᱨᱮ ᱢᱮᱱᱮᱡᱟᱨ ᱠᱚ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱦᱮᱡ ᱠᱟᱱᱟ, ᱛᱚ ᱯᱞᱤᱡ ᱠᱚᱯᱤᱨᱟᱭᱤᱴ ᱥᱴᱨᱟᱭᱤᱠ ᱮᱢ ᱞᱟᱦᱟ ᱨᱮ ᱢᱤᱫ ᱫᱷᱟᱣ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱛᱟᱢᱟ, ᱳᱠᱮ? ᱟᱨ ᱦᱮᱸ, ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱩᱱᱤ ᱪᱮᱱᱮᱞ ᱯᱮ ᱧᱮᱞ ᱧᱟᱢᱟ, ᱳᱠᱮ? ᱛᱚ ᱜᱟᱛᱮ ᱠᱚ, ᱠᱟᱡᱟᱠ ᱯᱮ ᱥᱮᱭᱟᱨ ᱛᱟᱵᱚᱱᱟ ᱟᱨ ᱯᱮ ᱞᱟᱭᱤᱠ ᱛᱟᱵᱚᱱᱟ ᱱᱤᱭᱟᱹ ᱵᱷᱤᱰᱤᱭᱳ ᱟᱨ ᱥᱟᱶᱛᱮ ᱤᱧᱟᱹᱜ ᱵᱷᱤᱰᱤᱭᱳ ᱦᱚᱸ, ᱪᱮᱫᱟᱜ ᱥᱮ ᱱᱟᱯᱟᱭ ᱱᱟᱯᱟᱭ ᱵᱷᱤᱰᱤᱭᱳ ᱟᱨ ᱯᱨᱳᱢᱳ ᱵᱷᱤᱰᱤᱭᱳ ᱱᱤᱭᱟᱹ ᱪᱮᱱᱮᱞ ᱨᱮᱜᱮ ᱵᱚᱱ ᱧᱮᱞ ᱧᱟᱢᱮᱫ ᱠᱟᱱᱟ ᱯᱨᱳᱢᱳᱴ ᱞᱟᱹᱜᱤᱫ ᱛᱮ, ᱳᱠᱮ? ᱠᱷᱟᱴᱚ ᱦᱚᱨᱟᱥᱤ ᱡᱷᱤᱞᱢᱤᱞ ᱡᱩᱞᱩᱜ ᱯᱟᱜᱽᱨᱟ, ᱚᱠᱟᱨᱮᱱ ᱠᱟᱱᱟᱢ ᱠᱩᱲᱤ ᱱᱩᱱᱟᱹᱜ ᱪᱮᱦᱨᱟ? ᱠᱷᱟᱴᱚ ᱦᱚᱨᱟᱥᱤ ᱡᱷᱤᱞᱢᱤᱞ ᱡᱩᱞᱩᱜ ᱯᱟᱜᱽᱨᱟ, ᱚᱠᱟᱨᱮᱱ ᱠᱟᱱᱟᱢ ᱠᱩᱲᱤ ᱱᱩᱱᱟᱹᱜ ᱪᱮᱦᱨᱟ? ᱚᱠᱟᱨᱮᱱ ᱠᱟᱱᱟᱢ ᱠᱩᱲᱤ ᱱᱩᱱᱟᱹᱜ? ᱦᱚᱨᱟᱥᱤ ᱡᱷᱤᱞᱢᱤᱞ ᱡᱩᱞᱩᱜ ᱯᱟᱜᱽᱨᱟ᱾